ᱧᱮᱞ ᱢᱮ, ᱛᱮᱦᱮᱧ ᱟᱵᱚ ᱥᱟᱱᱛᱟᱲ ᱨᱮᱭᱟᱜ ᱡᱟᱦᱟᱸ ᱯᱚᱨᱚᱢᱯᱚᱨᱟ, ᱨᱤᱛᱤ ᱨᱮᱣᱟᱡᱽ, ᱨᱩᱲᱤᱵᱟᱫᱤ ᱨᱮ ᱥᱚᱝᱥᱠᱟᱨ ᱚᱠᱟ ᱢᱮᱱᱟᱜᱼᱟ, ᱚᱱᱟ ᱮᱱᱟᱱ ᱠᱷᱚᱱ ᱚᱠᱟ ᱦᱮᱡ ᱟᱹᱜᱩ ᱟᱠᱟᱱ, ᱪᱟᱦᱮ ᱫᱚ ᱵᱟᱯᱞᱟ, ᱪᱟᱦᱮ ᱫᱚ ᱵᱷᱟᱸᱰᱟᱱ, ᱪᱟᱦᱮ ᱫᱚ ᱜᱚᱡ᱾ ᱧᱮᱞ ᱢᱮ, ᱛᱮᱦᱮᱧ ᱟᱵᱚᱣᱟᱜ ᱥᱚᱢᱟᱡᱽ ᱨᱮᱫᱚ ᱟᱹᱰᱤ ᱫᱤᱱ ᱨᱮᱭᱟᱜ ᱠᱟᱛᱷᱟ ᱠᱟᱱᱟ᱾ ᱱᱤᱛᱚᱜ ᱫᱚ ᱱᱟᱣᱟ ᱟᱭᱢᱟ ᱞᱮᱠᱟᱱ ᱱᱤᱭᱚᱢ ᱜᱩᱨᱩ ᱠᱚᱠᱚ ᱚᱫᱚᱞ ᱵᱚᱫᱚᱞ ᱮᱫᱟ᱾ ᱱᱚᱣᱟ ᱜᱷᱩᱴᱤ ᱵᱚᱱ ᱵᱤᱫ ᱞᱮᱠᱷᱟᱱ ᱚᱸᱰᱮ ᱫᱚ ᱠᱟᱹᱥᱤ ᱢᱟᱜ ᱡᱟᱹᱨᱩᱲ ᱠᱟᱱᱟ, ᱚᱸᱰᱮ ᱫᱚ ᱠᱚᱸᱰᱷᱟ ᱥᱮ ᱵᱟᱛᱟᱥᱟ ᱯᱩᱡᱟᱹ ᱨᱮᱭᱟᱜ ᱫᱚ ᱱᱟᱦᱟᱜ ᱱᱤᱭᱚᱢ ᱵᱟᱝ ᱠᱟᱱᱟ᱾ ᱯᱩᱨᱠᱷᱟᱹ ᱠᱟᱱ, ᱢᱮᱱᱠᱷᱟᱱ ᱟᱢ ᱫᱚ ᱢᱟᱱᱣᱟ ᱵᱷᱟᱹᱞᱟᱹᱭ ᱞᱟᱹᱜᱤᱫ ᱯᱩᱨᱠᱷᱟᱹ ᱠᱟᱱᱟᱢ, ᱢᱮᱱᱠᱷᱟᱱ ᱥᱚᱝᱥᱠᱟᱨ ᱵᱚᱫᱚᱞ ᱞᱟᱹᱜᱤᱫ ᱯᱩᱨᱠᱷᱟᱹ ᱫᱚ ᱵᱟᱢ ᱦᱩᱭ ᱠᱟᱱᱟ᱾ ᱡᱟᱦᱟᱸᱭ ᱵᱮᱵᱩᱡᱽ ᱛᱮ ᱛᱮᱦᱮᱧ ᱢᱟᱱᱣᱟ ᱟᱹᱭᱩᱨ ᱟᱹᱲᱤᱡᱮᱫ ᱠᱚᱣᱟ ᱠᱚ, ᱟᱨ ᱢᱟᱱᱣᱟ ᱠᱚ ᱢᱮᱛᱟ ᱠᱚ ᱠᱟᱱᱟ, "ᱱᱚᱝᱠᱟ ᱠᱟᱱᱟ ᱟᱵᱚᱣᱟᱜ, ᱱᱚᱝᱠᱟ ᱠᱟᱱᱟ ᱟᱵᱚᱣᱟᱜ", ᱚᱱᱟ ᱫᱚ ᱩᱱᱠᱩ ᱯᱩᱨᱠᱷᱟᱹ ᱠᱚᱠᱚ ᱵᱷᱩᱞᱮᱫ ᱠᱟᱱᱟ, ᱵᱟᱠᱚ ᱵᱟᱰᱟᱭᱟ᱾ ᱟᱯᱮ ᱯᱮ ᱧᱮᱞᱮᱫ ᱠᱟᱱᱟ ᱱᱚᱣᱟ ᱥᱮᱸᱫᱽᱨᱟ ᱠᱟᱨᱠᱟ ᱪᱮᱱᱮᱞ, ᱟᱨ ᱤᱧ ᱜᱮ ᱫᱤᱞᱤᱯ᱾ ᱛᱤᱦᱤᱧ ᱟᱞᱮ ᱱᱚᱣᱟ ᱥᱮᱸᱫᱽᱨᱟ ᱠᱟᱨᱠᱟ ᱪᱮᱱᱮᱞ ᱴᱤᱢ ᱨᱮᱱ ᱟᱞᱮ ᱱᱚᱰᱮ ᱞᱮ ᱦᱮᱡ ᱟᱠᱟᱱ ᱱᱚᱣᱟ ᱦᱟᱹᱨᱤᱯᱩᱨ ᱟᱹᱛᱩ, ᱟᱨ ᱱᱚᱰᱮ ᱛᱤᱦᱤᱧ ᱢᱤᱫᱴᱮᱡ ᱯᱩᱨᱠᱷᱟᱹ ᱞᱮ ᱧᱟᱯᱟᱢ ᱠᱟᱫᱮᱭᱟ᱾ ᱛᱚᱵᱮ ᱱᱩᱭ ᱯᱩᱨᱠᱷᱟᱹ ᱥᱮᱞᱮᱫ ᱜᱟᱞᱢᱟᱨᱟᱣ ᱞᱟᱹᱜᱤᱫ ᱜᱮ, ᱱᱚᱣᱟ ᱥᱚᱢᱟᱡᱽ ᱵᱟᱵᱚᱫ ᱛᱮ ᱜᱟᱞᱢᱟᱨᱟᱣ ᱞᱟᱹᱜᱤᱫ ᱞᱮ ᱦᱮᱡ ᱟᱠᱟᱱ᱾ ᱛᱚᱵᱮ ᱱᱩᱭᱟᱜ ᱠᱟᱛᱷᱟ ᱵᱚᱱ ᱟᱸᱡᱚᱢᱟ, ᱱᱩᱭ ᱥᱮᱞᱮᱫ᱾ ᱯᱩᱨᱠᱷᱟᱹ ᱵᱟᱵᱟ, ᱢᱟᱥᱮ ᱛᱷᱚᱲᱟ ᱟᱢᱟᱜ ᱩᱯᱨᱩᱢ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱥᱚᱱᱟᱛᱚᱱ ᱥᱚᱨᱮᱱ ᱠᱟᱱᱟ᱾ ᱟᱛᱳ ᱫᱚ ᱦᱟᱹᱨᱤᱯᱩᱨ ᱠᱟᱱᱟ, ᱛᱷᱟᱱᱟ ᱯᱟᱠᱩᱲᱤᱭᱟ ᱠᱟᱱᱟ, ᱡᱮᱞᱟ ᱫᱚ ᱯᱟᱠᱩᱲ ᱠᱟᱱᱟ, ᱡᱷᱟᱲᱠᱷᱚᱸᱰ ᱯᱨᱚᱫᱮᱥ᱾ ᱟᱨ ᱤᱧ ᱫᱚ ᱢᱤᱫᱴᱮᱱ ᱫᱷᱚᱨᱚᱢ ᱜᱩᱨᱩ ᱠᱟᱹᱱᱟᱹᱧ, ᱡᱟᱦᱟᱸ ᱫᱚ ᱥᱟᱱᱛᱟᱲ ᱨᱮᱭᱟᱜ ᱥᱚᱢᱟᱡᱽ ᱟᱹᱭᱩᱨ ᱨᱮ ᱜᱩᱨᱩ ᱠᱚ ᱟᱹᱭᱩᱨ ᱟᱹᱜᱩ ᱟᱠᱟᱫ ᱟᱹᱰᱤ ᱫᱤᱱ ᱠᱷᱚᱱ, ᱱᱤᱛ ᱠᱷᱚᱱ ᱫᱚ ᱵᱟᱝ, ᱮᱱᱟᱱ ᱠᱷᱚᱱ ᱜᱮ᱾ ᱚᱱᱠᱟ ᱞᱮᱠᱟᱛᱮ ᱢᱟᱱᱣᱟ ᱵᱷᱟᱹᱞᱟᱹᱭ ᱨᱮᱭᱟᱜ ᱥᱟᱶ ᱥᱟᱶᱛᱮ ᱛᱮᱦᱮᱧ ᱟᱵᱚᱣᱟᱜ ᱱᱚᱣᱟ ᱥᱚᱢᱟᱡᱽ ᱵᱟᱵᱚᱫ ᱨᱮᱦᱚᱸ ᱢᱟᱱᱣᱟ ᱠᱚᱧ ᱵᱩᱡᱷᱟᱹᱣ ᱵᱟᱲᱟ ᱦᱚᱪᱚᱭᱮᱫ ᱠᱚᱣᱟ, ᱡᱮᱞᱮᱠᱟ ᱟᱵᱚᱣᱟᱜ ᱫᱚ ᱥᱚᱢᱟᱡᱽ ᱪᱮᱫ ᱞᱮᱠᱟ ᱠᱟᱱᱟ, ᱱᱤᱭᱚᱢ ᱟᱹᱨᱤᱪᱟᱹᱞᱤ ᱡᱚᱛᱚ ᱨᱮᱭᱟᱜ᱾ ᱡᱮᱞᱮᱠᱟ ᱛᱮᱦᱮᱧ ᱫᱚ ᱡᱟᱱᱟᱢ ᱠᱷᱚᱱ ᱢᱚᱨᱚᱱ ᱫᱷᱟᱹᱵᱤᱡ ᱨᱮᱭᱟᱜ ᱟᱵᱚᱣᱟᱜ ᱫᱚ ᱥᱚᱝᱥᱠᱟᱨ ᱵᱤᱵᱷᱤᱱᱱᱚ ᱨᱚᱠᱚᱢ ᱢᱮᱱᱟᱜᱼᱟ᱾ ᱟᱪᱪᱷᱟ, ᱟᱸᱡᱚᱢ ᱠᱮᱫᱟ ᱵᱚᱱ, ᱱᱩᱭ ᱯᱩᱨᱠᱷᱟᱹ ᱵᱟᱵᱟ ᱟᱭᱟᱜ ᱩᱯᱨᱩᱢᱮ ᱞᱟᱹᱭ ᱠᱮᱫᱟ᱾ ᱟᱪᱪᱷᱟ ᱯᱩᱨᱠᱷᱟᱹ ᱵᱟᱵᱟ, ᱛᱤᱦᱤᱧ ᱟᱢ ᱴᱷᱮᱡ ᱵᱟᱲᱟᱭ ᱡᱚᱝ, ᱠᱩᱞᱤ ᱡᱚᱝ ᱡᱮ ᱛᱤᱦᱤᱧ ᱟᱵᱚᱣᱟᱜ ᱥᱚᱢᱟᱡᱽ ᱨᱮᱱ ᱠᱚᱭᱮᱠᱴᱤ ᱯᱩᱨᱠᱷᱟᱹ ᱫᱷᱟᱨᱟᱛᱮ ᱡᱟᱦᱟᱸ ᱧᱮᱞᱚᱜᱚᱜ ᱠᱟᱱᱟ ᱡᱮ ᱛᱷᱚᱲᱟ ᱚᱠᱟ ᱥᱟᱱᱛᱟᱞᱟᱜ ᱟᱹᱨᱤᱪᱟᱹᱞᱤ ᱨᱮᱭᱟᱜ ᱯᱟᱹᱴᱨᱤ ᱡᱟᱦᱟᱸ ᱢᱮᱱᱟᱜ, ᱚᱱᱟ ᱠᱷᱚᱡ ᱛᱷᱚᱲᱟ ᱡᱩᱫᱟᱹ ᱥᱮᱫ ᱠᱚ ᱛᱟᱲᱟᱢᱮᱫᱼᱟ᱾ ᱟᱫᱚ ᱚᱱᱟ ᱫᱚ ᱱᱚᱝᱠᱟ ᱞᱮᱠᱟ ᱡᱮ ᱡᱟᱦᱟᱸᱭ ᱠᱚ ᱚᱱᱠᱟᱱ ᱜᱩᱨᱩ ᱠᱚ ᱢᱮᱱᱟᱜ ᱠᱚ, ᱩᱱᱠᱩ ᱫᱚ ᱱᱚᱣᱟ ᱥᱟᱱᱛᱟᱞᱟᱜ ᱟᱹᱨᱤᱪᱟᱹᱞᱤ ᱵᱟᱫ ᱠᱟᱛᱮᱫ ᱮᱴᱟᱜ ᱟᱹᱨᱤᱪᱟᱹᱞᱤ ᱛᱷᱚᱲᱟ ᱠᱚ ᱟᱯᱱᱟᱨᱮᱜᱼᱟ᱾ ᱟᱫᱚ ᱚᱱᱟ ᱟᱹᱨᱤᱪᱟᱹᱞᱤ ᱫᱚ ᱱᱚᱝᱠᱟ ᱞᱮᱠᱟ, ᱡᱮᱞᱮᱠᱟ ᱯᱩᱨᱠᱷᱟᱹ ᱠᱚ ᱡᱟᱦᱟᱸᱭ ᱢᱟᱱᱣᱟ ᱠᱚ ᱡᱟᱨᱣᱟᱭᱮᱫ ᱠᱚᱣᱟ ᱟᱨ ᱩᱱᱠᱩ ᱫᱚ, ᱩᱱᱠᱩ ᱨᱮᱱ ᱢᱟᱱᱣᱟ ᱫᱚ ᱫᱩᱠ ᱡᱟᱞᱟᱛᱮ ᱩᱱᱤ ᱴᱷᱮᱱ ᱠᱚ ᱪᱟᱞᱟᱜ ᱠᱟᱱᱟ᱾ ᱟᱨ ᱚᱱᱠᱟ ᱞᱮᱠᱟᱛᱮ ᱩᱱᱤ ᱜᱩᱨᱩ ᱫᱚ ᱟᱡᱟᱜ ᱢᱤᱫᱴᱮᱱ ᱥᱤᱫᱽᱫᱷᱟᱱᱛᱮ ᱞᱟᱹᱜᱩᱭᱮᱫᱟ ᱟᱨ ᱚᱱᱠᱟ ᱞᱮᱠᱟᱛᱮ ᱦᱚᱲ ᱮᱴᱟᱜ ᱥᱮᱫ ᱟᱹᱭᱩᱨᱮᱫ ᱠᱚᱣᱟ᱾ ᱡᱮᱞᱮᱠᱟ ᱵᱟᱯᱞᱟ ᱠᱟᱱ, ᱜᱚᱡᱚᱜ ᱠᱟᱱ, ᱵᱩᱨᱩᱜ ᱠᱟᱱ, ᱚᱱᱟᱨᱮ ᱡᱩᱫᱟᱹ ᱞᱮᱠᱟ ᱠᱚ ᱪᱟᱞᱟᱣ ᱵᱮᱱᱟᱣ ᱮᱫᱟ᱾ ᱟᱫᱚ ᱱᱚᱣᱟ ᱫᱚ ᱪᱮᱫ ᱞᱮᱠᱟ ᱟᱢᱟᱜ ᱱᱚᱡᱚᱨ ᱨᱮ ᱪᱮᱫ ᱞᱮᱠᱟᱢ ᱧᱮᱞ ᱠᱮᱭᱟ? ᱡᱮᱞᱮᱠᱟ ᱡᱮ ᱵᱟᱯᱞᱟ ᱨᱮᱦᱚᱸ ᱢᱟᱰᱣᱟ ᱞᱟᱛᱟᱨ ᱨᱮ ᱠᱟᱹᱥᱤ ᱵᱟᱫ ᱠᱟᱛᱮ ᱨᱮ ᱠᱚᱸᱰᱷᱟ ᱠᱚ ᱵᱚᱸᱜᱟᱭᱮᱫᱼᱟ, ᱮᱥᱠᱮ ᱵᱟᱫ ᱜᱚᱡᱚᱜ ᱵᱩᱨᱩᱜ ᱨᱮ ᱡᱟᱦᱟᱸ ᱢᱚᱨᱟ ᱥᱮᱫ ᱵᱟᱝ ᱤᱭᱟᱹ ᱠᱟᱛᱮ, ᱵᱚᱦᱚᱜ ᱠᱟᱛᱮ ᱮᱴᱟᱜ ᱥᱮᱫ ᱤᱭᱟᱹ ᱠᱟᱛᱮ ᱠᱚ ᱰᱟᱦᱟᱱ ᱥᱮᱠᱚ ᱛᱚᱯᱟ ᱵᱟᱭᱮᱫ ᱠᱚᱣᱟ᱾ ᱟᱫᱚ ᱱᱚᱣᱟ ᱪᱮᱫ ᱞᱮᱠᱟ ᱟᱢ ᱱᱚᱡᱚᱨ ᱛᱮᱢ ᱧᱮᱞ ᱠᱮᱭᱟ ᱥᱮ ᱱᱚᱣᱟ ᱨᱮ ᱪᱮᱫ ᱮᱢ ᱢᱮᱱ ᱠᱮᱭᱟ? ᱧᱮᱞ ᱢᱮ, ᱛᱮᱦᱮᱧ ᱟᱵᱚ ᱥᱟᱱᱛᱷᱟᱞ ᱨᱮᱭᱟᱜ ᱡᱟᱦᱟᱸ ᱯᱚᱨᱚᱢᱯᱚᱨᱟ, ᱨᱤᱛᱤ ᱨᱮᱣᱟᱡᱽ, ᱨᱩᱲᱤᱵᱟᱫᱤ ᱨᱮ ᱥᱚᱝᱥᱠᱟᱨ ᱚᱠᱟ ᱢᱮᱱᱟᱜᱼᱟ, ᱚᱱᱟ ᱮᱱᱟᱱ ᱠᱷᱚᱱ ᱚᱠᱟ ᱦᱮᱡ ᱟᱹᱜᱩ ᱟᱠᱟᱱ, ᱪᱟᱦᱮ ᱫᱚ ᱵᱟᱯᱞᱟ, ᱪᱟᱦᱮ ᱫᱚ ᱵᱷᱟᱸᱰᱟᱱ, ᱪᱟᱦᱮ ᱫᱚ ᱜᱚᱡ᱾ ᱧᱮᱞ ᱢᱮ, ᱛᱮᱦᱮᱧ ᱟᱵᱚᱣᱟᱜ ᱥᱚᱢᱟᱡᱽ ᱨᱮᱫᱚ ᱟᱹᱰᱤ ᱫᱤᱱ ᱨᱮᱭᱟᱜ ᱠᱟᱛᱷᱟ ᱠᱟᱱᱟ᱾ ᱱᱤᱛᱚᱜ ᱫᱚ ᱱᱟᱣᱟ ᱟᱭᱢᱟ ᱞᱮᱠᱟᱱ ᱱᱤᱭᱚᱢ ᱜᱩᱨᱩ ᱠᱚᱠᱚ ᱚᱫᱚᱞ ᱵᱚᱫᱚᱞ ᱫᱟ᱾ ᱱᱚᱣᱟ ᱫᱚ ᱱᱤᱭᱚᱢ ᱫᱚ ᱵᱟᱝ ᱠᱟᱱᱟ ᱵᱚᱫᱚᱞ ᱨᱮᱭᱟᱜ ᱫᱚ᱾ ᱡᱮᱞᱮᱠᱟ ᱡᱟᱦᱟᱸ ᱥᱚᱝᱥᱠᱟᱨ ᱦᱮᱡ ᱟᱹᱜᱩ ᱠᱟᱱᱟ, ᱵᱟᱯᱞᱟ ᱨᱮ ᱢᱟᱰᱣᱟ ᱡᱮᱞᱮᱠᱟ ᱵᱚᱱ ᱩᱢᱩᱞ ᱫᱟ, ᱢᱟᱰᱣᱟ ᱴᱷᱮᱱ ᱫᱚ ᱢᱟᱛᱠᱚᱢ ᱠᱷᱩᱱᱴᱤ ᱡᱟᱦᱟᱸ ᱛᱚᱠ ᱵᱟᱵᱚᱱ ᱵᱤᱫᱟ, ᱛᱚᱵᱮ ᱫᱚ ᱢᱟᱰᱣᱟ ᱵᱟᱠᱚ ᱢᱮᱛᱟᱜᱼᱟ᱾ ᱢᱟᱛᱠᱚᱢ ᱠᱷᱩᱱᱴᱤ ᱵᱚᱱ ᱵᱤᱫ ᱞᱮᱠᱷᱟᱱ ᱜᱮ ᱢᱟᱰᱣᱟ ᱦᱩᱭᱩᱜ ᱠᱟᱱᱟ᱾ ᱟᱨ ᱢᱟᱛᱠᱚᱢ ᱠᱷᱩᱱᱴᱤ ᱵᱚᱱ ᱵᱤᱫ ᱞᱮᱠᱷᱟᱱ ᱚᱸᱰᱮ ᱫᱚ ᱠᱟᱹᱥᱤ ᱢᱟᱜ ᱡᱟᱹᱨᱩᱲ ᱠᱟᱱᱟ᱾ ᱚᱸᱰᱮ ᱫᱚ ᱠᱚᱸᱰᱷᱟ ᱥᱮ ᱵᱟᱛᱟᱥᱟ ᱯᱩᱡᱟᱹ ᱨᱮᱭᱟᱜ ᱫᱚ ᱱᱟᱦᱟᱜ ᱱᱤᱭᱚᱢ ᱵᱟᱝ ᱠᱟᱱᱟ᱾ ᱡᱟᱦᱟᱸ ᱛᱤᱱᱟᱹᱜ ᱮᱢ ᱯᱩᱨᱠᱷᱟᱹ ᱠᱟᱱ, ᱢᱮᱱᱠᱷᱟᱱ ᱟᱢ ᱫᱚ ᱢᱟᱱᱣᱟ ᱵᱷᱟᱹᱞᱟᱹᱭ ᱞᱟᱹᱜᱤᱫ ᱯᱩᱨᱠᱷᱟᱹ ᱠᱟᱱᱟᱢ, ᱢᱮᱱᱠᱷᱟᱱ ᱥᱚᱝᱥᱠᱟᱨ ᱵᱚᱫᱚᱞ ᱞᱟᱹᱜᱤᱫ ᱯᱩᱨᱠᱷᱟᱹ ᱫᱚ ᱵᱟᱢ ᱦᱩᱭ ᱠᱟᱱᱟ᱾ ᱢᱮᱱᱠᱷᱟᱱ ᱡᱟᱦᱟᱸᱭ ᱵᱮᱵᱩᱡᱽ ᱛᱮ ᱛᱮᱦᱮᱧ ᱢᱟᱱᱣᱟ ᱟᱹᱭᱩᱨ ᱟᱹᱲᱤᱡᱮᱫ ᱠᱚᱣᱟ ᱠᱚ, ᱟᱨ ᱢᱟᱱᱣᱟ ᱠᱚ ᱢᱮᱛᱟ ᱠᱚ ᱠᱟᱱᱟ, "ᱱᱚᱝᱠᱟ ᱠᱟᱱᱟ ᱟᱵᱚᱣᱟᱜ, ᱱᱚᱝᱠᱟ ᱠᱟᱱᱟ ᱟᱵᱚᱣᱟᱜ", ᱚᱱᱟ ᱫᱚ ᱩᱱᱠᱩ ᱯᱩᱨᱠᱷᱟᱹ ᱠᱚᱠᱚ ᱵᱷᱩᱞᱮᱫ ᱠᱟᱱᱟ᱾ ᱵᱟᱠᱚ ᱵᱟᱰᱟᱭᱟ, ᱪᱟᱦᱮ ᱫᱚ ᱟᱠᱚᱣᱟᱜ ᱢᱚᱱᱢᱟᱱᱤ ᱠᱚ ᱠᱟᱹᱢᱤᱭᱮᱫᱟ᱾ ᱡᱟᱦᱟᱸ ᱫᱚ ᱜᱚᱡ ᱞᱮᱱᱠᱷᱟᱱ ᱛᱮᱦᱮᱧ ᱟᱵᱚ ᱫᱚ ᱜᱚᱡ ᱛᱟᱭᱚᱢ ᱫᱚ ᱢᱤᱫᱴᱮᱱ ᱢᱚᱨᱟ ᱵᱚᱱ ᱦᱤᱡᱩᱜ ᱠᱟᱱᱟ᱾ ᱢᱚᱨᱟ ᱵᱚᱱ ᱦᱩᱭ ᱞᱮᱱᱠᱷᱟᱱ ᱛᱮᱦᱮᱧ ᱟᱵᱚ ᱫᱚ ᱯᱩᱨᱩᱵ ᱥᱮᱫ ᱥᱮ ᱯᱚᱪᱷᱤᱢ ᱥᱮᱫ ᱥᱮ ᱩᱛᱛᱚᱨ ᱥᱮᱫ ᱵᱟᱝ ᱠᱟᱛᱮ ᱢᱚᱨᱟ ᱫᱚ ᱫᱚᱠᱷᱤᱱ ᱥᱮᱫ ᱠᱚ ᱵᱚᱦᱚᱜ ᱠᱚᱣᱟ᱾ ᱜᱚᱡ ᱦᱩᱭ ᱞᱮᱱᱠᱷᱟᱱ ᱢᱩᱸᱰᱨᱟᱹ ᱦᱩᱭᱩᱜ ᱡᱟᱹᱨᱩᱲ ᱠᱟᱱᱟ, ᱜᱷᱟᱴ ᱨᱮ ᱯᱩᱡᱟᱹ ᱦᱩᱭᱩᱜ ᱡᱟᱹᱨᱩᱲ ᱠᱟᱱᱟ, ᱵᱩᱪᱤ ᱥᱤᱢ ᱠᱩᱴᱟᱹᱢ ᱡᱟᱹᱨᱩᱲ ᱠᱟᱱᱟ᱾ ᱚᱱᱠᱟ ᱞᱮᱠᱟᱛᱮ ᱛᱤᱱᱟᱹᱜ ᱫᱤᱱ, ᱪᱟᱦᱮ ᱫᱚ 15 ᱫᱤᱱ ᱨᱮ, ᱪᱟᱦᱮ ᱫᱚ ᱚᱠᱟ ᱫᱚ 1 ᱵᱚᱪᱷᱚᱨ, ᱟᱵᱚ ᱫᱚ ᱟᱹᱰᱤ ᱫᱤᱱ ᱠᱷᱚᱱ ᱚᱠᱟ ᱫᱚ ᱟᱭᱢᱟ ᱫᱤᱱ ᱵᱟᱫᱽ ᱨᱮᱦᱚᱸ ᱠᱚ ᱵᱷᱟᱸᱰᱟᱱᱮᱫ ᱠᱚᱣᱟ᱾ ᱱᱤᱛ ᱢᱟ ᱟᱭᱢᱟ ᱴᱟᱠᱟ ᱟᱭ ᱩᱯᱟᱹᱭ ᱦᱩᱭᱩᱜ ᱠᱟᱱᱛᱮ 15 ᱫᱤᱱ ᱵᱚᱱ ᱵᱷᱟᱸᱰᱟᱱᱮᱫ ᱠᱚᱣᱟ᱾ ᱟᱪᱪᱷᱟ, ᱢᱤᱫ ᱵᱟᱨ ᱯᱩᱨᱠᱷᱟᱹ ᱱᱚᱣᱟ ᱦᱚᱸ ᱨᱚᱲ ᱵᱟᱲᱟᱧ ᱟᱸᱡᱚᱢ ᱠᱟᱫᱟ ᱩᱱᱠᱩ ᱯᱩᱨᱠᱷᱟᱹ ᱨᱮᱱ ᱢᱟᱱᱣᱟ ᱠᱚᱴᱷᱮᱡ ᱠᱷᱚᱡ ᱡᱮ ᱵᱟᱝ, ᱟᱵᱚ ᱫᱚ ᱥᱟᱫᱟ ᱛᱮ, ᱚᱱᱟᱛᱮ ᱱᱚᱣᱟ ᱨᱮᱫᱚ ᱢᱟᱭᱟᱝ ᱵᱟᱵᱚᱱ ᱡᱚᱨᱚᱭᱟ, ᱚᱱᱟᱛᱮ ᱵᱟᱯᱞᱟ ᱨᱮᱫᱚ ᱟᱵᱚ ᱫᱚ ᱠᱚᱸᱰᱷᱟ ᱠᱚ ᱥᱮ ᱪᱤᱱᱤ ᱵᱟᱛᱟᱥᱟ ᱠᱚ᱾ ᱟᱫᱚ ᱪᱮᱫ ᱱᱚᱣᱟ ᱠᱚ ᱱᱚᱝᱠᱟᱭᱮᱫ, ᱱᱚᱣᱟ ᱡᱤᱱᱤᱥ ᱫᱚ ᱴᱷᱤᱠᱚᱜ ᱠᱟᱱᱟ ᱟᱵᱚ ᱥᱟᱱᱛᱟᱲ ᱥᱚᱢᱟᱡᱽ ᱞᱟᱹᱜᱤᱫ ᱛᱮ ᱥᱮ ᱵᱟᱝ ᱴᱷᱤᱠᱚᱜ ᱠᱟᱱᱟ? ᱧᱮᱞ ᱢᱮ, ᱛᱤᱦᱤᱧ ᱡᱟᱦᱟᱸ ᱢᱟᱰᱣᱟ ᱞᱟᱛᱟᱨ ᱨᱮ ᱡᱮᱞᱮᱠᱟ ᱠᱟᱹᱥᱤ ᱵᱚᱱ ᱢᱟᱜ ᱮᱫ ᱠᱚ ᱠᱷᱟᱱ, ᱡᱩᱫᱤ ᱛᱤᱦᱤᱧ ᱡᱟᱦᱟᱸᱭ ᱢᱮᱱᱟ ᱚᱱᱟ ᱵᱟᱹᱲᱤᱡᱚᱜ ᱠᱟᱱᱟ, ᱟᱵᱚ ᱫᱚ ᱥᱟᱫᱟ ᱛᱮᱵᱚᱱ ᱯᱩᱡᱟᱹᱭᱟ, ᱱᱚᱣᱟ ᱫᱚ ᱥᱟᱫᱟ ᱟᱨ ᱢᱟᱱᱮ ᱠᱟᱵᱽᱨᱟ ᱨᱮᱭᱟᱜ ᱡᱟᱦᱟᱱ ᱠᱟᱛᱷᱟ ᱫᱚ ᱵᱟᱝ ᱠᱟᱱᱟ᱾ ᱚᱠᱟ ᱫᱚ ᱥᱟᱱᱛᱷᱟᱞ ᱨᱮᱭᱟᱜ ᱯᱟᱨᱟᱢᱯᱟᱨᱟ ᱦᱮᱡ ᱟᱹᱜᱩ ᱟᱠᱟᱱ, ᱚᱱᱟᱴᱟᱜ ᱠᱟᱱ ᱜᱮᱭᱟ ᱟᱥᱚᱞ ᱚᱨᱤᱡᱤᱱᱟᱞ ᱠᱟᱹᱢᱤ ᱫᱚ ᱥᱟᱱᱛᱷᱟᱞᱟᱜ ᱫᱚ᱾ ᱟᱨ ᱛᱤᱦᱤᱧ ᱫᱚ ᱡᱟᱦᱟᱸᱭ ᱯᱩᱨᱠᱷᱟᱹ ᱡᱮ ᱯᱩᱨᱠᱷᱟᱹᱭᱮᱱ ᱛᱮ ᱵᱟᱵᱽᱲᱮᱭ ᱚᱞᱚᱜ ᱠᱟᱱᱟ, ᱥᱟᱱᱛᱷᱟᱞ ᱜᱮᱛᱚᱭ ᱚᱞᱚᱜ ᱠᱟᱱ ᱜᱮᱭᱟ᱾ ᱟᱫᱚ ᱪᱤᱠᱟᱹᱛᱮ ᱚᱱᱟ ᱫᱚ ᱵᱚᱫᱚᱞᱚᱜᱼᱟ ᱱᱤᱭᱚᱢ ᱫᱚ? ᱟᱵᱚ ᱫᱚ ᱡᱟᱦᱟᱸ ᱦᱮᱡ ᱟᱹᱜᱩ ᱟᱠᱟᱱᱟ, ᱚᱱᱠᱟ ᱞᱮᱠᱟ ᱵᱚᱱ ᱠᱟᱹᱢᱤᱭᱟ ᱟᱨ ᱚᱱᱠᱟ ᱞᱮᱠᱟ ᱛᱮᱜᱮ ᱯᱩᱡᱟᱹᱭᱟᱵᱚᱱ᱾ ᱡᱮᱞᱮᱠᱟ ᱛᱮᱦᱮᱧ ᱡᱚᱛᱚ ᱠᱤᱪᱷᱩ, ᱡᱮᱞᱮᱠᱟ ᱠᱟᱹᱴᱤᱡ ᱠᱟᱹᱴᱤᱡ ᱥᱤᱢ ᱦᱚᱯᱚᱱ ᱡᱟᱦᱮᱨ ᱠᱚᱨᱮ ᱵᱚᱱ ᱯᱩᱡᱟᱹ ᱯᱟᱴ ᱠᱚᱣᱟ, ᱥᱮ ᱡᱮᱞᱮᱠᱟ ᱛᱮᱦᱮᱧ ᱡᱮᱞᱮᱠᱟ ᱢᱤᱫᱴᱮᱱ ᱫᱚ ᱠᱷᱚᱸᱰ ᱢᱮᱱᱟᱜ ᱛᱟᱵᱚᱱᱟ, ᱢᱟᱜ ᱠᱷᱚᱸᱰ, ᱢᱤᱫᱴᱮᱱ ᱫᱚ ᱠᱩᱴᱟᱹᱢ ᱠᱷᱚᱸᱰ᱾ ᱛᱤᱨᱮ ᱵᱷᱟᱸᱰᱟᱱ ᱦᱩᱭᱩᱜᱼᱟ, ᱵᱚᱱ ᱵᱷᱩᱪᱤ ᱥᱤᱢ ᱵᱚᱱ ᱠᱩᱴᱟᱹᱢᱮᱫ ᱠᱚᱣᱟ, ᱡᱚᱛᱚ ᱛᱤᱱᱟᱹᱜ ᱠᱚᱵᱚᱱ ᱤᱫᱤ ᱠᱚᱣᱟ ᱠᱩᱴᱟᱹᱢ ᱞᱟᱹᱜᱤᱫ, ᱚᱸᱰᱮ ᱡᱚᱛᱚ ᱦᱚᱲ ᱵᱚᱱ ᱠᱩᱴᱟᱹᱢᱮᱫ ᱠᱚᱣᱟ᱾ ᱡᱤᱞ ᱥᱮ ᱡᱚᱢᱯᱚᱫ ᱠᱟᱱ ᱠᱷᱟᱡ ᱫᱚ ᱛᱚᱵᱮ ᱡᱟᱦᱟᱸ ᱴᱷᱮᱱ ᱢᱟᱜ ᱛᱟᱦᱮᱸ, ᱢᱟᱜ ᱜᱚᱡᱮᱢ ᱥᱮ ᱛᱚᱣᱟ ᱜᱚᱡᱮᱢ ᱟᱨ ᱯᱤᱴᱷᱟᱹᱭᱮᱢ, ᱪᱮᱫᱟᱜ ᱚᱱᱠᱟ ᱵᱟᱝ? ᱱᱤᱭᱚᱢ ᱢᱤᱫᱴᱮᱱ ᱢᱮᱱᱟᱜᱼᱟ, ᱥᱚᱝᱥᱠᱟᱨ ᱦᱮᱡ ᱠᱟᱱᱟ ᱟᱹᱰᱤ ᱫᱤᱱ ᱠᱷᱚᱱ, ᱚᱱᱟ ᱠᱷᱟᱹᱛᱤᱨ ᱛᱮ ᱚᱱᱠᱟ ᱫᱚ ᱦᱩᱭᱩᱜ ᱠᱟᱱᱟ᱾ ᱟᱪᱪᱷᱟ ᱯᱩᱨᱠᱷᱟᱹ, ᱱᱩᱠᱩ ᱠᱚ ᱫᱩᱲᱩᱵ ᱠᱟᱱ, ᱱᱩᱠᱩ ᱦᱚᱸ ᱟᱢ ᱨᱮᱱ ᱢᱟᱱᱣᱟ ᱠᱟᱱ ᱜᱮᱭᱟ ᱠᱚ? ᱦᱮᱸ, ᱱᱚᱰᱮ ᱧᱮᱞ ᱢᱮ, ᱯᱨᱚᱛᱮᱠ ᱥᱚᱱᱤᱵᱟᱨ ᱟᱹᱭᱩᱵ ᱞᱮ ᱡᱟᱨᱣᱟᱜᱼᱟ ᱟᱨ ᱨᱚᱵᱤᱵᱟᱨ ᱫᱚ ᱰᱟᱹᱵᱽᱨᱟᱹ ᱥᱟᱯᱷᱟ ᱵᱟᱲᱟ ᱠᱟᱛᱮ 8 ᱵᱟᱡᱮ ᱠᱷᱚᱱ ᱯᱩᱡᱟᱹ ᱞᱮ ᱥᱴᱟᱨᱴᱟ᱾ ᱟᱨ ᱚᱱᱠᱟ ᱞᱮᱠᱟᱛᱮ ᱯᱩᱡᱟᱹ ᱯᱟᱴ ᱠᱟᱛᱮ ᱟᱞᱮ ᱫᱚ ᱢᱤᱫ ᱵᱟᱨ ᱟᱞᱮᱭᱟᱜ ᱥᱚᱢᱟᱡᱽ ᱵᱟᱵᱚᱫ ᱨᱮ ᱜᱟᱞᱢᱟᱨᱟᱣ ᱵᱟᱲᱟᱭ ᱜᱮᱭᱟ, ᱡᱮᱞᱮᱠᱟ ᱪᱮᱫ ᱞᱮᱠᱟ ᱠᱟᱱᱟ ᱟᱵᱚᱣᱟᱜ ᱱᱤᱭᱚᱢ ᱟᱹᱨᱤᱪᱟᱹᱞᱤ᱾ ᱢᱤᱫ ᱵᱟᱨ ᱯᱩᱨᱠᱷᱟᱹ ᱠᱚᱣᱟᱜ ᱨᱮᱧ ᱧᱮᱞ ᱠᱟᱫᱟ, ᱵᱟᱦᱚᱧᱦᱟᱨ ᱛᱮᱫ ᱛᱟᱦᱮᱱ ᱨᱮᱦᱚᱸ ᱵᱚᱠᱚᱛ ᱵᱟᱹᱦᱩ ᱩᱢ ᱟᱲᱟᱜ ᱠᱟᱛᱮ ᱨᱩᱢᱩᱜᱼᱟ᱾ ᱱᱚᱜᱼᱚ ᱱᱚᱣᱟ ᱠᱚᱦᱚᱸ ᱤᱧ ᱫᱚ ᱟᱹᱰᱤ ᱫᱚ ᱵᱟᱹᱧ ᱠᱩᱥᱤᱭᱟᱜᱼᱟ᱾ ᱱᱚᱣᱟ ᱫᱚ ᱛᱮᱦᱮᱧ ᱪᱮᱫ ᱥᱚᱝᱥᱠᱟᱨ ᱠᱟᱱᱟ? ᱛᱮᱦᱮᱧ ᱥᱟᱱᱛᱟᱲ ᱫᱚ ᱢᱟᱱᱮ ᱟᱹᱨᱤᱪᱟᱹᱞᱤ ᱠᱮ ᱥᱟᱛ ᱫᱷᱚᱨᱚᱢ ᱫᱚ ᱢᱮᱱᱟᱜᱼᱟ᱾ ᱠᱷᱟᱹᱞᱤ ᱵᱚᱞᱮ ᱨᱩᱢ ᱞᱮᱱᱠᱷᱟᱱ ᱜᱮ ᱟᱹᱰᱤ ᱢᱟᱨᱟᱝ ᱫᱷᱚᱨᱚᱢ ᱦᱩᱭᱱᱟ, ᱚᱱᱟ ᱠᱟᱛᱷᱟ ᱫᱚ ᱵᱟᱭ ᱢᱮᱱᱫᱟ᱾ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱢᱮᱱᱠᱷᱟᱱ ᱱᱚᱣᱟ ᱥᱚᱢᱟᱡᱽ ᱨᱮᱫᱚ ᱵᱟᱝ ᱥᱮᱞᱮᱫ ᱠᱟᱱᱟ᱾ ᱛᱮᱦᱮᱧ ᱤᱧ ᱯᱩᱨᱠᱷᱟᱹ ᱠᱟᱱᱟ, ᱵᱚᱠᱚᱧ ᱵᱟᱹᱦᱩ ᱡᱩᱫᱤ ᱵᱷᱚᱠᱛᱤᱭ ᱧᱟᱢ ᱠᱮᱫᱟ ᱟᱨ ᱩᱢ ᱵᱟᱲᱟ ᱠᱟᱛᱮ ᱡᱩᱫᱤ ᱨᱩᱢᱩᱜᱼᱟ, ᱟᱨ ᱡᱟᱦᱟᱸᱭ ᱵᱟᱦᱚᱧᱦᱟᱨ ᱛᱟᱠᱚ, ᱦᱚᱧᱦᱟᱨ ᱛᱟᱠᱚᱭ ᱠᱟᱲᱜᱚ ᱠᱚᱣᱟ, ᱱᱚᱣᱟ ᱫᱚ ᱚᱠᱟᱴᱟᱜ ᱥᱤᱫᱽᱫᱷᱟᱱᱛᱚ ᱦᱩᱭᱱᱟ? ᱪᱮᱫ ᱫᱷᱚᱨᱚᱢ ᱦᱩᱭᱱᱟ ᱱᱚᱣᱟ ᱫᱚ? ᱟᱵᱚ ᱫᱚ ᱥᱟᱱᱛᱟᱲ ᱨᱮᱭᱟᱜ ᱯᱚᱨᱚᱢᱯᱚᱨᱟ ᱠᱟᱱᱟ, ᱱᱤᱭᱚᱢ ᱟᱹᱨᱤᱪᱟᱹᱞᱤ, ᱞᱟᱹᱴᱩ ᱠᱟᱹᱴᱤᱡ, ᱢᱟᱱ ᱥᱚᱱᱢᱟᱱ, ᱤᱡᱽᱡᱚᱛ ᱚᱠᱟ ᱞᱮᱠᱟᱛᱮ ᱴᱟᱨᱦᱟᱜ ᱛᱟᱵᱚᱱᱟ, ᱥᱚᱢᱟᱡᱽ ᱡᱚᱜᱟᱜ ᱛᱟᱵᱚᱱᱟ, ᱱᱚᱣᱟ ᱜᱮ ᱫᱷᱚᱨᱚᱢ ᱠᱟᱹᱢᱤ ᱠᱟᱛᱷᱟ ᱠᱟᱱᱟ᱾ ᱢᱟᱱᱮ ᱚᱱᱮ ᱠᱚ ᱢᱮᱱᱟ ᱛᱮ ᱵᱟᱦᱧᱟᱨ ᱠᱚ ᱥᱟᱢᱟᱝ ᱨᱮᱫᱚ ᱩᱵ ᱠᱚᱫᱚ ᱟᱲᱟᱜ ᱫᱚ ᱟᱵᱚᱣᱟᱜ ᱥᱚᱢᱟᱡᱽ ᱨᱮᱫᱚ ᱵᱟᱝ ᱥᱚᱵᱷᱟᱣᱟ᱾ ᱧᱮᱞ ᱢᱮ, ᱥᱚᱢᱟᱡᱽ ᱨᱮᱫᱚ ᱱᱤᱭᱚᱢ ᱡᱮᱞᱮᱠᱟ ᱛᱮᱦᱮᱧ ᱡᱩᱫᱤ ᱞᱟᱹᱴᱩ ᱦᱚᱲ ᱢᱮᱱᱟᱭ ᱠᱷᱟᱡ, ᱵᱟᱦᱧᱟᱨ ᱛᱮ ᱡᱩᱫᱤ ᱢᱮᱱᱟᱭᱟ, ᱵᱚᱠᱚᱛ ᱵᱟᱹᱦᱩ ᱫᱚ ᱠᱩᱨᱥᱤ ᱨᱮ ᱵᱟᱭ ᱫᱩᱲᱩᱵ ᱧᱟᱢᱟ, ᱯᱟᱨᱠᱚᱢ ᱨᱮ ᱫᱩᱲᱩᱵ ᱵᱟᱭ ᱧᱟᱢᱟ, ᱩᱵ ᱟᱲᱟᱜ ᱵᱟᱭ ᱧᱟᱢᱟ᱾ ᱩᱱᱤᱭᱟᱜ ᱠᱤᱪᱨᱤᱡ ᱡᱩᱫᱤ ᱥᱟᱵᱚᱱ ᱥᱟᱯᱷᱟ ᱠᱮᱫᱟ, ᱛᱤᱠᱤ ᱥᱟᱯᱷᱟ ᱠᱮᱫᱟ, ᱨᱚᱦᱚᱲ ᱛᱟᱥᱮ ᱨᱚᱦᱚᱲ ᱠᱮᱫᱟ, ᱟᱹᱜᱩ ᱠᱟᱛᱮᱫ ᱰᱟᱝᱨᱮ ᱫᱚᱦᱚ ᱠᱟᱛᱮᱫ ᱫᱚ ᱩᱱᱤ ᱫᱚ ᱡᱟᱹᱨᱤ ᱞᱚᱴᱟ ᱫᱟᱜ ᱪᱷᱤᱴᱠᱟᱹᱣᱟ, ᱛᱚᱵᱮ ᱥᱚᱫᱽᱫᱚᱭᱮᱫᱟ᱾ ᱟᱨ ᱵᱟᱝᱠᱷᱟᱱ ᱩᱱᱤ ᱡᱚᱴᱮᱫ ᱯᱚᱨᱡᱚᱱᱛᱚ ᱩᱱᱤᱭᱟᱜ ᱩᱢᱩᱞ ᱥᱩᱫᱷᱟᱹ ᱵᱟᱭ ᱞᱮᱵᱮᱫ ᱧᱟᱢᱟ᱾ ᱩᱱᱟᱹᱜ ᱟᱵᱚᱣᱟᱜ ᱥᱟᱱᱛᱟᱲ ᱥᱚᱢᱟᱡᱽ ᱥᱚᱝᱥᱠᱟᱨ ᱫᱚ ᱥᱟᱹᱨᱤᱭᱟᱜ ᱡᱤᱱᱤᱥ ᱠᱟᱱᱟ᱾ ᱟᱪᱪᱷᱟ ᱯᱩᱨᱠᱷᱟᱹ, ᱛᱤᱦᱤᱧ ᱱᱩᱠᱩ ᱟᱢ ᱴᱷᱮᱡ ᱦᱚᱸ ᱱᱩᱠᱩ ᱦᱟᱯᱛᱟ ᱠᱚ ᱦᱤᱡᱩᱜ ᱠᱟᱱ, ᱟᱫᱚ ᱟᱢ ᱦᱚᱸ ᱵᱟᱯᱞᱟ ᱵᱤᱦᱟᱹ ᱠᱚᱨᱮ ᱱᱩᱠᱩ ᱢᱟᱰᱣᱟ ᱞᱟᱛᱟᱨ ᱠᱚᱨᱮ ᱢᱮᱨᱚᱢ ᱠᱚᱜᱮ, ᱢᱮᱨᱚᱢ ᱵᱚᱫᱚᱞ ᱛᱮ ᱠᱚᱸᱰᱷᱟ ᱠᱚᱜᱮᱢ ᱢᱟᱜ ᱵᱟᱲᱟ ᱦᱚᱪᱚᱭᱮᱫ ᱠᱚᱣᱟ ᱥᱮ ᱪᱮᱫ ᱞᱮᱠᱟ ᱦᱳ? ᱛᱷᱚᱲᱟ ᱞᱟᱹᱭ ᱠᱟᱜ ᱢᱮ᱾ ᱟᱪᱪᱷᱟ, ᱛᱚᱵᱮ ᱤᱧ ᱱᱚᱣᱟ ᱧᱮᱞ ᱯᱮ, ᱡᱮᱞᱮᱠᱟ ᱛᱤᱦᱤᱧ ᱢᱟᱱᱮ ᱰᱷᱮᱨ ᱠᱟᱭᱛᱮ ᱯᱩᱨᱠᱷᱟᱹ ᱠᱚᱫᱚ ᱢᱮᱱᱟᱜᱼᱟ ᱢᱚᱱᱮ ᱨᱮᱫᱚ, ᱟᱫᱚᱢ ᱠᱚᱣᱟᱜ ᱯᱩᱨᱠᱷᱟᱹ ᱫᱚ ᱥᱟᱯᱷᱟ ᱫᱷᱚᱨᱚᱢ ᱢᱮᱱ ᱠᱟᱛᱮᱫ ᱥᱮ ᱵᱚᱞᱮ ᱥᱟᱯᱷᱟ ᱫᱷᱚᱨᱚᱢ ᱦᱚᱨᱟ ᱛᱮᱵᱚᱱ ᱵᱟᱯᱞᱟᱜ ᱫᱚ, ᱱᱚᱣᱟ ᱫᱚ ᱟᱹᱰᱤ ᱥᱟᱵᱟᱥᱤ ᱥᱮ ᱪᱮᱫ ᱠᱚ ᱢᱮᱱᱟ ᱵᱚᱞᱮ ᱞᱟᱹᱴᱩ ᱦᱩᱫᱤᱥ ᱠᱚ ᱦᱩᱫᱤᱥᱟ᱾ ᱤᱧ ᱫᱚ ᱚᱱᱟ ᱫᱚ ᱵᱟᱝ᱾ ᱵᱟᱯᱞᱟ ᱵᱤᱦᱟᱹ ᱨᱮᱫᱚ ᱚᱠᱟ ᱞᱮᱠᱟ ᱟᱹᱰᱤ ᱫᱤᱱ ᱦᱟᱲᱟᱢ ᱦᱚᱲ ᱟᱵᱚᱨᱮᱱ ᱡᱟᱭ ᱫᱟᱫᱟ ᱛᱟᱛᱟᱛ ᱵᱤᱫᱟᱹᱞ ᱨᱮᱠᱚ ᱠᱟᱹᱢᱤ ᱟᱹᱜᱩ ᱠᱟᱫᱟ ᱵᱟᱯᱞᱟ ᱨᱮ, ᱡᱮᱞᱮᱠᱟ ᱚᱱᱠᱟ ᱜᱮ ᱠᱟᱹᱢᱤ ᱡᱟᱹᱨᱩᱲ ᱠᱟᱱᱟ᱾ ᱛᱮᱦᱮᱧ ᱡᱮᱞᱮᱠᱟ ᱵᱟᱯᱞᱟ ᱨᱮᱭᱟᱜ ᱠᱟᱹᱢᱤ ᱦᱚᱨᱟ ᱥᱟᱱᱛᱷᱟᱞ ᱨᱮᱫᱚ, ᱥᱟᱱᱛᱷᱟᱞ ᱠᱟᱱᱟ ᱵᱚᱱ, ᱫᱮᱵ ᱨᱮᱭᱟᱜ ᱚᱵᱚᱛᱟᱨ ᱪᱮᱫ ᱞᱮᱠᱟ ᱵᱟᱯᱞᱟ ᱦᱩᱭ ᱞᱮᱱᱟ ᱩᱱᱠᱩ ᱠᱚ ᱵᱟᱰᱟᱭᱟ᱾ ᱥᱟᱱᱛᱷᱟᱞ ᱢᱟᱱᱣᱟ ᱨᱮᱭᱟᱜ ᱫᱚ ᱢᱟᱱᱣᱟ ᱚᱵᱚᱛᱟᱨ ᱨᱮ ᱵᱟᱯᱞᱟ ᱦᱩᱭ ᱠᱟᱱᱟ᱾ ᱠᱟᱹᱥᱤ ᱦᱚᱸ ᱞᱟᱜᱟᱜ ᱜᱮᱭᱟ, ᱦᱟᱺᱰᱤ ᱦᱚᱸ ᱞᱟᱜᱟᱜ ᱜᱮᱭᱟ, ᱪᱚᱰᱚᱨ ᱦᱩᱭᱩᱜ ᱜᱮᱭᱟ᱾ ᱵᱟᱭ ᱢᱮᱱᱫᱟ ᱵᱚᱞᱮ ᱦᱟᱺᱰᱤ ᱞᱟᱜᱟᱜ ᱛᱮ ᱟᱢ ᱫᱚ ᱰᱟᱝᱨᱟ ᱞᱮᱠᱟ ᱧᱩᱭ ᱢᱮ ᱥᱮ ᱥᱩᱠᱨᱤ ᱞᱮᱠᱟ ᱧᱩ ᱜᱤᱛᱤᱡ ᱠᱚᱜ ᱢᱮ, ᱵᱷᱟᱜᱽᱣᱟ ᱜᱷᱟᱸᱡᱟ ᱵᱷᱩᱲᱩ ᱠᱟᱛᱮ, ᱚᱱᱟ ᱫᱚ ᱵᱟᱭ ᱢᱮᱱᱫᱟ᱾ ᱟᱢ ᱫᱚ ᱯᱩᱡᱟᱹ ᱯᱚᱫᱽᱫᱷᱚᱛᱤ ᱠᱟᱹᱢᱤ ᱢᱮ, ᱯᱨᱚᱥᱟᱫᱽ ᱨᱩᱯ ᱨᱮ ᱢᱟᱱᱟᱣ ᱜᱨᱚᱦᱚᱱ ᱢᱮ, ᱢᱤᱫᱴᱮᱱ ᱦᱚᱸ ᱥᱚᱢᱟᱡᱽ ᱵᱟᱝ ᱩᱞᱞᱚᱝᱜᱷᱚᱱᱚᱜ ᱛᱟᱵᱚᱱᱟ᱾ ᱫᱤᱥᱟᱹ ᱦᱩᱫᱤᱥ ᱟᱵᱚᱣᱟᱜ ᱫᱚ ᱡᱮᱞᱮᱠᱟ ᱢᱟᱹᱡᱷᱤ ᱛᱷᱟᱱ, ᱡᱟᱦᱮᱨ ᱛᱷᱟᱱ, ᱜᱚᱰ ᱛᱷᱟᱱ, ᱱᱟᱭᱠᱮ ᱛᱷᱟᱱ, ᱠᱩᱰᱟᱹᱢ ᱛᱷᱟᱱ, ᱱᱚᱣᱟ ᱠᱚ ᱢᱮᱱᱟᱜᱼᱟ᱾ ᱥᱚᱢᱟᱡᱽ ᱦᱩᱫᱟᱹ ᱟᱹᱭᱩᱨ ᱨᱮᱱ ᱟᱵᱚ ᱥᱟᱛᱴᱤ ᱢᱮᱱᱟᱜ ᱠᱚ ᱛᱟᱵᱚᱱᱟ, ᱡᱮᱞᱮᱠᱟ ᱞᱮᱠᱷᱟ ᱡᱚᱠᱷᱟ ᱦᱚᱲ᱾ ᱩᱱᱠᱩ ᱜᱮ ᱱᱚᱣᱟ ᱥᱚᱢᱟᱡᱽ ᱟᱹᱭᱩᱨ ᱵᱷᱟᱵᱽᱱᱟ ᱪᱤᱱᱛᱟᱹ ᱨᱮᱭᱟᱜ ᱫᱚ ᱦᱮᱱᱟᱜᱼᱟ᱾ ᱟᱫᱚ ᱰᱷᱮᱨ ᱠᱟᱭᱛᱮ ᱵᱟᱠᱚ ᱪᱤᱱᱛᱟᱹ ᱵᱷᱟᱵᱽᱱᱟᱭᱟ, ᱵᱟᱠᱚ ᱢᱚᱱᱮᱭᱟ᱾ ᱚᱱᱠᱟ ᱞᱮᱠᱟᱛᱮ ᱛᱮᱦᱮᱧ ᱟᱵᱚ ᱥᱟᱱᱛᱟᱲ ᱦᱚᱲ ᱵᱟᱹᱭ ᱵᱟᱹᱭ ᱛᱮ ᱛᱮᱦᱮᱧ ᱫᱚ ᱟᱫᱚᱜ ᱥᱮᱫ ᱵᱚᱱ ᱢᱚᱦᱰᱟᱣ ᱠᱟᱱᱟ᱾ ᱟᱨ ᱱᱚᱝᱠᱟ ᱞᱮᱠᱟᱛᱮ ᱛᱮᱦᱮᱧ ᱡᱩᱫᱤ ᱟᱵᱚ ᱵᱚᱱ ᱟᱫ ᱪᱟᱵᱟᱜᱼᱟ, ᱢᱟᱨᱟᱝ ᱩᱛᱟᱹᱨ ᱯᱟᱦᱪᱟᱱ ᱦᱩᱭᱱᱟ ᱥᱟᱱᱛᱟᱲᱟᱜ ᱫᱚ ᱢᱟᱹᱡᱷᱤ ᱛᱷᱟᱱ᱾ ᱡᱟᱦᱟᱸ ᱟᱛᱳ ᱨᱮ ᱢᱟᱹᱡᱷᱤ ᱛᱷᱟᱱ ᱵᱟᱹᱱᱩᱜᱼᱟ, ᱚᱱᱟ ᱟᱛᱳ ᱨᱮᱫᱚ ᱠᱚ ᱢᱮᱱᱟ ᱛᱮᱦᱮᱧ ᱱᱚᱣᱟ ᱫᱚ ᱥᱟᱱᱛᱟᱲ ᱟᱛᱳ ᱠᱟᱱᱟ ᱥᱮ ᱫᱤᱠᱩ ᱟᱛᱳ ᱠᱟᱱᱟ᱾ ᱟᱫᱚ ᱟᱵᱚᱣᱟᱜ ᱯᱟᱦᱪᱟᱱ ᱫᱚ ᱠᱟᱱᱟ ᱢᱟᱹᱡᱷᱤ ᱛᱷᱟᱱ᱾ ᱢᱟᱹᱡᱷᱤ ᱛᱷᱟᱱ ᱥᱚᱢᱟᱱ ᱞᱟᱹᱴᱩ ᱛᱷᱟᱱ ᱟᱵᱚ ᱚᱠᱟ ᱨᱮᱜᱮ ᱵᱟᱹᱱᱩᱜᱼᱟ᱾ ᱚᱱᱟ ᱤᱭᱟᱹᱛᱮ ᱟᱵᱚ ᱫᱚ ᱢᱟᱹᱡᱷᱤ ᱛᱷᱟᱱ ᱨᱮᱫᱚ ᱡᱟᱱᱟᱢᱚᱜ ᱨᱮᱦᱚᱸ ᱱᱟᱭᱠᱮ ᱯᱩᱡᱟᱹ ᱯᱟᱴ ᱦᱩᱭᱩᱜ ᱛᱟᱭᱟ, ᱤᱱᱟᱹ ᱠᱟᱛᱮ ᱫᱚ ᱵᱟᱯᱞᱟ ᱵᱤᱦᱟᱹ ᱨᱮᱦᱚᱸ ᱯᱩᱡᱟᱹ ᱯᱟᱴ ᱦᱩᱭᱩᱜ ᱛᱟᱵᱚᱱᱟ᱾ ᱟᱫᱚ ᱚᱱᱮᱧ ᱠᱩᱞᱤ ᱠᱮᱫ ᱢᱮ, ᱚᱱᱟᱴᱟᱜ ᱠᱷᱟᱴᱚ ᱛᱮ ᱞᱟᱹᱭ ᱜᱚᱫ ᱛᱟᱞᱟᱝ ᱢᱮ᱾ ᱟᱢ ᱦᱚᱸ ᱚᱱᱠᱟ ᱜᱮ ᱚᱱᱟ ᱵᱟᱯᱞᱟ ᱵᱤᱦᱟᱹ ᱠᱚᱨᱮ ᱫᱚ ᱪᱤᱱᱤ ᱵᱟᱛᱟᱥᱟ ᱜᱮᱢ ᱤᱭᱟᱹ ᱦᱚᱪᱚᱭᱮᱫ ᱠᱚᱣᱟ ᱥᱮ ᱦᱟᱺᱰᱤ ᱵᱚᱫᱚᱞ ᱛᱮ ᱫᱟᱜ ᱠᱚᱜᱮ ᱥᱮ ᱪᱮᱫ ᱞᱮᱠᱟ? ᱵᱟᱝ, ᱵᱟᱝ, ᱧᱮᱞ ᱢᱮ, ᱤᱧ ᱫᱚ ᱵᱚᱞᱮ ᱡᱟᱦᱟᱸ ᱨᱟᱢ ᱠᱟᱱᱟ᱾ ᱫᱩᱠ ᱠᱷᱟᱹᱛᱤᱨ ᱛᱮ ᱨᱟᱢ ᱨᱟᱢᱤᱧ ᱨᱚᱲ ᱮᱫᱟ, ᱢᱮᱱᱠᱷᱟᱱ ᱥᱚᱝᱥᱠᱟᱨ ᱨᱮᱭᱟᱜ ᱯᱩᱡᱟᱹ ᱯᱚᱫᱽᱫᱷᱚᱛᱤ ᱡᱟᱦᱟᱸ ᱠᱟᱱᱟ, ᱡᱮᱞᱮᱠᱟ ᱢᱟᱰᱣᱟ ᱠᱟᱹᱥᱤ ᱨᱮᱫᱚ ᱢᱟᱰᱣᱟ ᱠᱟᱹᱥᱤ ᱜᱤᱧ ᱢᱟᱜᱮᱭᱟ, ᱪᱤᱱᱤ ᱡᱟᱦᱟᱸ ᱴᱷᱮᱡ ᱯᱩᱡᱟᱹ ᱦᱩᱭᱩᱜᱼᱟ, ᱚᱱᱟ ᱫᱚᱧ ᱵᱟᱯᱞᱟ ᱨᱮᱫᱚ ᱪᱤᱱᱤ ᱠᱚᱫᱚ ᱵᱟᱹᱧ ᱯᱩᱡᱟᱹ ᱵᱟᱲᱟᱭᱟ ᱱᱚᱰᱮ ᱢᱟᱰᱣᱟ ᱞᱟᱛᱟᱨ ᱨᱮᱫᱚ᱾ ᱮᱱᱫᱟ ᱦᱳ, ᱟᱯᱮ ᱦᱟᱯᱛᱟ ᱯᱮ ᱦᱤᱡᱩᱜ ᱠᱟᱱ ᱦᱚᱲ, ᱟᱯᱮ ᱢᱟᱥᱮ, ᱱᱩᱭ ᱯᱩᱨᱠᱷᱟᱹᱧ ᱠᱩᱞᱤ ᱠᱮᱫᱮᱭᱟ, ᱟᱫᱚ ᱱᱚᱝᱠᱟ ᱜᱮ ᱵᱟᱯᱞᱟ ᱵᱤᱦᱟᱹ ᱮᱢᱟᱱ ᱠᱚᱨᱮ ᱢᱮᱛᱟ ᱯᱮᱭᱟ ᱥᱮ ᱟᱵᱚᱣᱟᱜ ᱞᱮᱠᱟᱜᱮ ᱟᱹᱨᱤᱪᱟᱹᱞᱤ ᱞᱮᱠᱟᱜᱮ ᱪᱟᱞᱟᱣ ᱦᱚᱪᱚ ᱨᱮᱭᱟᱜ ᱢᱮᱛᱟ ᱯᱮᱭᱟ? ᱤᱧ ᱨᱚᱲᱟ? ᱦᱮᱸ, ᱱᱚᱝᱠᱟ ᱜᱮ ᱟᱵᱚ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱞᱮᱠᱟᱜᱮ ᱨᱚᱲ ᱦᱚᱪᱚ, ᱤᱭᱟᱹ ᱦᱚᱪᱚ ᱞᱮᱭᱟ ᱮᱱᱛᱮ᱾ ᱱᱤᱭᱟᱹ ᱫᱚ ᱱᱤᱝᱠᱟ ᱠᱟᱱ ᱛᱟᱢᱟ, ᱤᱱᱟᱹ ᱠᱚᱜᱮ ᱨᱚᱲ ᱦᱚᱪᱚ ᱞᱮᱭᱟ ᱮᱱᱛᱮ᱾ ᱤᱭᱟᱹ ᱥᱮᱫ ᱫᱚ ᱤᱱᱠᱟ ᱜᱮᱞᱮ ᱯᱟᱨᱚᱢ ᱟᱹᱜᱩᱭᱮᱫᱟ ᱮᱱᱛᱮ᱾ ᱦᱮᱞᱳ᱾ ᱚᱱᱟ ᱠᱟᱹᱥᱤ ᱠᱚᱜᱮ ᱦᱚᱲ ᱦᱚᱯᱚᱱᱟᱜ ᱯᱟᱦᱪᱟᱱ ᱤᱱᱟᱹ ᱠᱟᱱ ᱜᱮᱭᱟ᱾ ᱦᱚᱲ ᱦᱚᱯᱚᱱ ᱠᱟᱱ ᱠᱷᱟᱱ ᱥᱤᱠᱟᱹᱜ ᱦᱚᱸ ᱡᱟᱹᱨᱩᱲ ᱠᱟᱱᱟ᱾ ᱤᱱᱟᱹ ᱨᱮᱦᱚᱸ ᱟᱹᱰᱤ ᱢᱟᱨᱟᱝ ᱯᱟᱦᱪᱟᱱ ᱟᱵᱚᱣᱟᱜ ᱢᱮᱱᱟᱜᱼᱟ᱾ ᱛᱚᱵᱮ ᱵᱚᱭᱦᱟ ᱠᱚ, ᱱᱚᱣᱟ ᱜᱟᱯᱟᱞᱢᱟᱨᱟᱣ ᱵᱷᱤᱰᱤᱭᱳ ᱨᱮᱭᱟᱜ ᱫᱚᱥᱟᱨ ᱦᱟᱹᱴᱤᱧ ᱧᱮᱞ ᱞᱟᱹᱜᱤᱫ ᱛᱮ ᱱᱚᱣᱟ ᱪᱮᱱᱮᱞ ᱥᱮᱞᱮᱫ ᱥᱟᱹᱜᱟᱹᱭ ᱡᱚᱲᱟᱣ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮ ᱠᱷᱟᱡ ᱱᱚᱣᱟ ᱪᱮᱱᱮᱞ ᱨᱮ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱮᱱᱛᱮ ᱱᱚᱣᱟ ᱪᱮᱱᱮᱞ ᱨᱮ ᱟᱭᱢᱟ ᱞᱮᱠᱟᱱ ᱥᱚᱢᱟᱡᱽ ᱨᱮᱭᱟᱜ ᱠᱟᱛᱷᱟ ᱯᱮ ᱧᱮᱞ ᱧᱟᱢ ᱫᱟᱲᱮᱭᱟᱜᱼᱟ᱾ ᱢᱟ ᱥᱟᱱᱟᱢ ᱠᱚ ᱡᱚᱦᱟᱨ᱾ ᱟᱯᱮ ᱦᱤᱡᱩᱜ ᱠᱟᱱ ᱫᱚᱥᱟᱨ ᱵᱷᱤᱰᱤᱭᱳ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾